ᱫᱤᱞᱞᱤ ᱡᱚᱱᱛᱚᱨ ᱢᱚᱱᱛᱚᱨ ᱨᱮ ᱦᱩᱭ ᱞᱮᱱ ᱥᱤᱧᱚᱛ ᱥᱚᱝᱵᱤᱫᱷᱟᱱ ᱡᱩᱞ ᱨᱟᱯᱟᱜ ᱨᱮᱭᱟᱜ ᱵᱷᱟᱵᱽᱱᱟ ᱥᱟᱶᱛᱮ ᱚᱱᱟ ᱥᱤᱧᱚᱛ ᱥᱚᱝᱵᱤᱫᱷᱟᱱ ᱟᱛᱟᱨᱤᱭᱟᱹ ᱠᱟᱹᱭᱫᱤ ᱠᱚ ᱵᱟᱹᱲᱤᱡ ᱠᱟᱹᱢᱤ ᱨᱮᱭᱟᱜ ᱠᱩᱲᱟᱹᱭ ᱠᱚ ᱧᱟᱢ ᱢᱟ ᱤᱫᱤ ᱠᱟᱛᱮ ᱥᱟᱶᱛᱮ ᱥᱤᱧᱚᱛ ᱫᱤᱥᱚᱢ ᱨᱮ ᱫᱤᱠᱩ ᱜᱚᱵᱚᱞ ᱠᱷᱚᱱ ᱥᱟᱦᱟ ᱠᱟᱛᱮ ᱱᱟᱣᱟᱛᱮ ᱟᱵᱚ ᱞᱮᱠᱟ ᱡᱟᱹᱛᱤ ᱫᱷᱚᱨᱚᱢ ᱢᱟᱹᱱ ᱥᱚᱱᱢᱟᱱ ᱦᱚᱠ ᱟᱹᱭᱫᱟᱹᱨ ᱟᱛᱮ ᱵᱟᱧᱪᱟᱣ ᱨᱮᱭᱟᱜ ᱱᱟᱣᱟ ᱯᱷᱩᱨᱜᱟᱹᱞ ᱥᱤᱧᱚᱛ ᱨᱮᱱᱟᱜ ᱠᱩᱠᱢᱩ ᱥᱟᱹᱨᱤ ᱦᱚᱪᱚᱭ ᱞᱟᱹᱜᱤᱫ ᱛᱮ ᱱᱩᱠᱤᱱ ᱢᱤᱫ ᱟᱵᱚᱨᱮᱱ ᱵᱤᱨ ᱢᱟᱱᱟᱱ ᱦᱩᱰᱤᱧ ᱵᱤᱴᱤᱭᱟᱜ ᱡᱮᱞ ᱵᱷᱟᱨᱟ ᱟᱱᱫᱳᱞᱚᱱ ᱨᱮᱱᱟᱜ ᱥᱚᱫᱚᱨ ᱮᱱᱟ ᱛᱤᱱᱟᱹᱜ ᱜᱟᱱ ᱡᱷᱚᱞᱚᱠ᱾ ᱛᱮᱦᱮᱧ ᱟᱞᱮ ᱨᱟᱭᱜᱚᱸᱡᱽ ᱛᱷᱟᱱᱟ ᱨᱮᱞᱮ ᱦᱮᱡ ᱟᱠᱟᱱᱟ ᱡᱮᱞ ᱵᱷᱟᱲᱟ ᱟᱱᱫᱳᱞᱚᱱ ᱞᱟᱹᱜᱤᱫ᱾ ᱛᱚ 27, ᱢᱟᱱᱮ 9 ᱟᱜᱚᱥᱴ, ᱚᱠᱟ ᱫᱚ ᱦᱩᱭᱩᱜ ᱠᱟᱱᱟ ᱥᱟᱱᱛᱟᱞᱟᱜ ᱵᱤᱥᱥᱚ ᱟᱹᱫᱤᱵᱟᱹᱥᱤ ᱫᱤᱵᱚᱥ᱾ ᱟᱫᱚ ᱩᱱ ᱦᱤᱞᱳᱜ ᱫᱚ ᱢᱟᱱᱮ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱮᱫᱟ᱾ ᱟᱫᱚ ᱩᱱ ᱦᱤᱞᱳᱜ ᱟᱵᱚᱣᱟᱜ ᱡᱮ ᱵᱷᱟᱨᱚᱛ ᱨᱮᱱᱟᱜ ᱚᱠᱟ ᱥᱚᱝᱵᱤᱫᱷᱟᱱ ᱠᱟᱱ ᱛᱟᱵᱚᱱᱟ, ᱚᱱᱟ ᱫᱤᱞᱞᱤ ᱡᱚᱱᱛᱚᱨ ᱢᱚᱱᱛᱚᱨ ᱨᱳᱰ ᱨᱮ ᱚᱸᱰᱮ ᱠᱚ ᱡᱮᱨᱮᱫ ᱟᱠᱟᱫ ᱛᱟᱵᱚᱱᱟ᱾ ᱟᱫᱚ ᱩᱱ ᱦᱤᱞᱳᱜ ᱫᱚ ᱥᱟᱱᱛᱟᱲ ᱠᱚᱫᱚ ᱟᱹᱰᱤ ᱠᱚ ᱮᱱᱮᱡ ᱥᱮᱨᱮᱧ ᱨᱟᱹᱥᱠᱟᱹᱭ ᱛᱮ ᱵᱟᱝ ᱜᱮᱠᱚ ᱵᱟᱰᱟᱭ ᱞᱮᱫᱟ ᱡᱮ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱡᱮᱠᱚ ᱡᱮᱨᱮᱫ ᱠᱮᱫᱟ, ᱚᱱᱟ ᱫᱚ ᱵᱟᱠᱚ ᱵᱟᱰᱟᱭ ᱧᱟᱢ ᱞᱮᱫᱟ᱾ ᱟᱫᱚ ᱚᱱᱟ ᱵᱷᱟᱨᱚᱛ ᱨᱮᱱᱟᱜ ᱥᱚᱝᱵᱤᱫᱷᱟᱱ ᱡᱮᱠᱚ ᱨᱟᱯᱟᱜ ᱠᱮᱫ, ᱚᱸᱰᱮ ᱡᱮ ᱟᱵᱚᱣᱟᱜ ᱡᱮ ᱢᱳᱣᱞᱤᱠ ᱚᱫᱷᱤᱠᱟᱨ ᱢᱮᱱᱟᱜ ᱛᱟᱵᱚᱱᱟ, ᱡᱚᱛᱚ ᱠᱚ ᱪᱟᱵᱟ ᱠᱮᱫ ᱛᱟᱵᱚᱱᱟ᱾ ᱚᱠᱟ ᱠᱚ ᱢᱳᱣᱞᱤᱠ ᱚᱫᱷᱤᱠᱟᱨ ᱛᱟᱦᱮᱸ ᱠᱟᱱ ᱛᱟᱵᱚᱱᱟ, ᱚᱱᱟ ᱢᱟᱠᱚ ᱨᱟᱯᱟᱜ ᱜᱤᱰᱤ ᱠᱮᱫᱟ᱾ ᱟᱵᱚ ᱢᱟ ᱥᱮᱫᱟᱭ ᱠᱷᱚᱱ ᱜᱮ ᱢᱟᱱᱮ ᱥᱚᱝᱵᱤᱫᱷᱟᱱ ᱨᱮᱱᱟᱜ ᱡᱮ ᱚᱠᱟ ᱠᱚ ᱢᱳᱣᱞᱤᱠ ᱚᱫᱷᱤᱠᱟᱨ ᱢᱮᱱᱟᱜ ᱛᱟᱵᱚᱱᱟ, ᱚᱱᱟ ᱢᱟ ᱵᱟᱠᱚ ᱮᱢᱟᱵᱚᱱ ᱠᱟᱱ, ᱵᱟᱠᱚ ᱢᱟ ᱵᱟᱠᱚ ᱮᱢᱟᱵᱚᱱ ᱠᱟᱱ ᱜᱮ᱾ ᱟᱨᱦᱚᱸ ᱚᱱᱟ ᱫᱚ ᱪᱮᱫ ᱠᱚ ᱪᱤᱠᱟ ᱠᱮᱫᱟ, ᱯᱚᱨᱮ ᱫᱚᱠᱚ ᱨᱟᱯᱟᱜ ᱜᱤᱰᱤ ᱠᱮᱫᱟ, ᱡᱟᱛᱮ ᱚᱱᱟ ᱨᱮᱱᱟᱜ ᱡᱮ ᱚᱥᱛᱤᱛᱛᱚ ᱜᱮ ᱵᱟᱝ ᱛᱟᱦᱮᱱ, ᱡᱮ ᱚᱠᱟ ᱥᱚᱝᱵᱤᱫᱷᱟᱱ ᱠᱚ ᱚᱠᱟ ᱢᱳᱣᱞᱤᱠ ᱚᱫᱷᱤᱠᱟᱨ ᱛᱟᱦᱮᱱ ᱛᱟᱵᱚᱱᱟ, ᱚᱱᱟ ᱡᱮᱱ ᱟᱞᱚ ᱜᱮᱵᱚᱱ ᱧᱟᱢ᱾ ᱚᱱᱟ ᱠᱷᱟᱹᱛᱤᱨ ᱛᱮ ᱢᱟᱱᱮ ᱚᱱᱟ ᱵᱟᱢᱥᱮᱯᱷ ᱥᱚᱝᱜᱚᱴᱷᱚᱱ ᱠᱷᱚᱱ 17 ᱥᱮᱯᱴᱮᱢᱵᱚᱨ ᱦᱚᱭᱛᱮ 18 ᱚᱠᱴᱳᱵᱚᱨ ᱦᱟᱹᱵᱤᱡ ᱢᱟᱱᱮ ᱡᱟᱦᱟᱸ ᱨᱮᱞᱤ ᱦᱩᱭᱱᱟ, ᱨᱮᱞᱤ ᱦᱩᱭ ᱠᱟᱱ ᱛᱟᱦᱮᱱᱟ, ᱨᱮᱞᱤ ᱠᱮᱫᱟ ᱠᱚ ᱟᱨᱠᱤ, ᱯᱨᱚᱛᱮᱠᱴᱤ ᱰᱤᱥᱴᱨᱤᱠᱴ ᱨᱮ ᱨᱮᱞᱤ ᱦᱩᱭᱮᱱ ᱛᱟᱵᱚᱱᱟ᱾ ᱟᱫᱚ ᱡᱮ 22 ᱚᱠᱴᱳᱵᱚᱨ ᱚᱠᱟ ᱦᱩᱭᱩᱜ ᱠᱟᱱᱟ ᱜᱩᱡᱽᱨᱟᱴ ᱨᱮᱱᱟᱜ ᱟᱦᱢᱮᱫᱟᱵᱟᱫᱽ ᱨᱮ ᱨᱮᱞᱤᱭᱮᱫ ᱠᱟᱱ ᱛᱟᱦᱮᱱᱟ ᱠᱚ᱾ ᱟᱫᱚ ᱩᱱ ᱦᱤᱞᱳᱜ ᱫᱚ ᱤᱱᱟᱹ ᱨᱮᱞᱤ ᱫᱚ ᱚᱸᱰᱮ ᱫᱚ ᱚᱸᱰᱮᱱᱤᱡ ᱥᱚᱨᱠᱟᱨ ᱫᱚ ᱵᱟᱭ ᱦᱩᱭ ᱦᱚᱪᱚ ᱠᱟᱫᱟ᱾ ᱚᱸᱰᱮ ᱢᱟᱱᱮ ᱢᱮᱥᱨᱟᱢ ᱥᱟᱦᱮᱵᱽ ᱮᱵᱚᱝ ᱢᱟᱱᱱᱚᱵᱚᱨ ᱯᱨᱮᱢ ᱥᱟᱦᱮᱵᱽ ᱜᱮᱴᱟᱢ ᱥᱟᱶᱛᱮ ᱮᱨᱮᱥᱴ ᱠᱮᱫ ᱠᱤᱱᱟ ᱠᱚ, ᱮᱵᱚᱝ ᱩᱱᱠᱩ ᱥᱚᱸᱜᱮ ᱡᱮᱠᱚ ᱛᱟᱦᱮᱸ ᱠᱟᱱ ᱠᱚᱨᱢᱚᱠᱚᱨᱛᱟ ᱩᱱᱠᱩ ᱦᱚᱸᱠᱚ ᱮᱨᱮᱥᱴ ᱠᱮᱫ ᱠᱚᱣᱟ᱾ ᱥᱩᱫᱷᱩ ᱮᱨᱮᱥᱴ ᱫᱚ ᱵᱟᱝ, ᱩᱱᱠᱩ ᱪᱮᱛᱟᱱ ᱨᱮ ᱞᱟᱹᱴᱷᱤ ᱪᱟᱞᱟᱣ ᱦᱚᱸ ᱦᱩᱭᱱᱟ᱾ ᱟᱫᱚ ᱡᱮ ᱠᱚ ᱩᱱᱠᱩ ᱡᱮ ᱠᱚ ᱢᱟᱱᱮ ᱟᱵᱚ ᱡᱮ ᱟᱨᱴᱤᱠᱮᱞ ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ 19 ᱨᱮ, ᱡᱮ ᱢᱟᱱᱮ ᱟᱢᱟᱜ ᱢᱳᱣᱞᱤᱠ ᱚᱫᱷᱤᱠᱟᱨ ᱯᱨᱚᱪᱟᱨ ᱞᱟᱹᱜᱤᱫ, ᱯᱨᱚᱥᱟᱨ ᱞᱟᱹᱜᱤᱫ ᱥᱮ ᱚᱠᱟ ᱥᱚᱵᱷᱟᱢ ᱢᱟᱱᱮᱢ ᱯᱨᱚᱪᱟᱨᱟ, ᱚᱱᱟ ᱞᱟᱹᱜᱤᱫ ᱫᱚ ᱠᱳᱱᱳ ᱢᱟᱱᱮ ᱤᱭᱟᱹ ᱵᱟᱝ ᱞᱟᱜᱟᱜᱼᱟ, ᱠᱟᱨᱚᱱ ᱟᱵᱚᱣᱟᱜ ᱢᱳᱣᱞᱤᱠ ᱚᱫᱷᱤᱠᱟᱨ ᱢᱮᱱᱟᱜᱼᱟ ᱥᱚᱝᱵᱤᱫᱷᱟᱱ ᱨᱮ᱾ ᱟᱫᱚ ᱚᱱᱟ ᱞᱟᱹᱜᱤᱫ ᱜᱮ ᱩᱱ ᱦᱤᱞᱳᱜ ᱡᱮ ᱨᱮᱞᱤ ᱦᱩᱭᱮᱱ, ᱩᱱ ᱦᱤᱞᱳᱜ ᱫᱚ ᱩᱱᱠᱩ ᱫᱚᱠᱚ ᱜᱨᱮᱯᱛᱟᱨ ᱠᱮᱫ ᱠᱚᱣᱟ᱾ ᱟᱫᱚ ᱩᱱᱠᱩ ᱡᱮ ᱟᱵᱚᱣᱟᱜ ᱡᱮ 9 ᱟᱜᱚᱥᱴ ᱚᱠᱟᱴᱟᱜ ᱢᱟᱱᱮ ᱵᱟᱝ ᱵᱷᱟᱨᱚᱛ ᱨᱮᱱᱟᱜ ᱥᱚᱝᱵᱤᱫᱷᱟᱱ ᱡᱮ ᱠᱚ ᱨᱟᱯᱟᱜ ᱠᱮᱫ ᱛᱟᱵᱚᱱ, ᱛᱚ ᱩᱱᱟᱹᱜ ᱚᱞᱚᱜ ᱯᱟᱲᱦᱟᱣ ᱦᱩᱭ ᱠᱟᱛᱮ ᱵᱟᱝ ᱩᱱᱟᱹᱜ ᱥᱚᱝᱜᱚᱴᱷᱚᱱ ᱛᱟᱦᱮᱸ ᱠᱟᱛᱮ ᱚᱠᱚᱭ ᱦᱚᱸ ᱵᱟᱠᱚ ᱥᱮᱞᱮᱫ ᱞᱮᱱᱟ ᱡᱮ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱚᱠᱟᱴᱟᱜ ᱟᱵᱚᱣᱟᱜ ᱢᱳᱣᱞᱤᱠ ᱚᱫᱷᱤᱠᱟᱨ ᱪᱟᱵᱟᱜ ᱠᱟᱱ ᱛᱟᱵᱚᱱᱟ, ᱩᱱᱟᱹᱜ ᱞᱟᱹᱴᱩ ᱥᱚᱝᱵᱤᱫᱷᱟᱱ ᱛᱮᱦᱮᱧ ᱠᱚ ᱨᱟᱯᱟᱜ ᱜᱤᱰᱤ ᱠᱮᱫ ᱛᱟᱵᱚᱱᱟ᱾ ᱟᱫᱚ ᱚᱱᱟ ᱞᱟᱹᱜᱤᱫ ᱜᱮ ᱟᱵᱚ ᱵᱚᱱ ᱡᱮᱞ ᱵᱷᱚᱨᱟ ᱟᱱᱫᱳᱞᱚᱱᱟ, ᱥᱩᱫᱷᱩ ᱟᱞᱮ ᱫᱚ ᱵᱟᱝ, ᱟᱞᱮ ᱥᱴᱩᱰᱮᱱᱴ ᱞᱮ ᱠᱚᱨᱟᱣ ᱮᱫᱟ᱾ ᱟᱨ ᱞᱮ ᱟᱥᱚᱜ ᱠᱟᱱᱟ ᱡᱮ ᱟᱯᱮ ᱦᱚᱸ ᱟᱞᱮ ᱜᱚᱲᱚ ᱞᱮᱯᱮ, ᱡᱮ ᱟᱵᱚ ᱵᱚᱱ ᱡᱚᱛᱚ ᱦᱚᱲ ᱛᱮ ᱡᱮᱞ ᱵᱷᱚᱨᱟ ᱵᱚᱱ ᱟᱱᱫᱳᱞᱚᱱᱟ, ᱟᱵᱚ ᱟᱡᱟᱫᱤ ᱵᱟᱠᱷᱨᱟ ᱜᱮᱵᱚᱱ ᱞᱟᱹᱲᱦᱟᱹᱭᱚᱜ ᱠᱟᱱᱟ᱾ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱡᱩᱫᱤ ᱵᱟᱧᱪᱟᱣ ᱞᱮᱱᱠᱷᱟᱡ, ᱛᱟᱦᱞᱮ ᱟᱵᱚᱣᱟᱜ ᱫᱤᱥᱚᱢ ᱵᱟᱧᱪᱟᱜᱼᱟ, ᱟᱵᱚᱣᱟᱜ ᱥᱚᱢᱟᱡᱽ ᱵᱟᱧᱪᱟᱜ ᱛᱟᱵᱚᱱᱟ, ᱟᱵᱚ ᱥᱚᱢᱟᱡᱽ ᱞᱟᱹᱜᱤᱫ ᱵᱚᱱ ᱞᱟᱹᱲᱦᱟᱹᱭᱚᱜᱼᱟ, ᱫᱤᱥᱚᱢ ᱞᱟᱹᱜᱤᱫ᱾ ᱚᱱᱟ ᱠᱷᱟᱹᱛᱤᱨ ᱛᱮ ᱟᱞᱮ ᱥᱴᱩᱰᱮᱱᱴ ᱛᱮᱦᱮᱧ ᱞᱮ ᱡᱮᱞ ᱵᱷᱚᱨᱟ ᱞᱮ ᱟᱱᱫᱳᱞᱚᱱ ᱮᱫᱟ᱾ ᱤᱧ ᱟᱥᱚᱜ ᱠᱟᱱᱟ ᱡᱮ ᱟᱯᱮ ᱦᱚᱸ ᱱᱚᱣᱟ ᱡᱮᱞ ᱵᱷᱚᱨᱟ ᱟᱱᱫᱳᱞᱚᱱ ᱨᱮ ᱤᱭᱟᱹ ᱮᱢᱟᱣ ᱞᱮᱯᱮ, ᱤᱱᱟᱹ ᱠᱷᱟᱡ ᱜᱚᱲᱚ ᱮᱢᱟᱣ ᱞᱮᱯᱮ, ᱤᱱᱟᱹ ᱠᱷᱟᱡ ᱱᱚᱣᱟ ᱡᱮᱞ ᱵᱷᱚᱨᱟ ᱟᱱᱫᱳᱞᱚᱱ ᱟᱵᱚᱣᱟᱜ ᱢᱟᱱᱮ ᱥᱚᱢᱯᱩᱨᱱᱚ ᱦᱩᱭᱩᱜᱼᱟ᱾ ᱡᱚᱭ ᱢᱩᱞᱱᱤᱵᱟᱥᱤ, ᱡᱚᱭ ᱟᱹᱫᱤᱵᱟᱹᱥᱤ᱾ ᱵᱟᱰᱟᱭ ᱫᱚᱦᱚ ᱠᱟᱜ ᱢᱟ, ᱱᱚᱣᱟ ᱡᱮᱞ ᱵᱷᱚᱨᱟ ᱟᱱᱫᱳᱞᱚᱱ ᱫᱚ ᱱᱟᱣᱟ ᱥᱤᱧᱚᱛ ᱯᱷᱩᱨᱜᱟᱹᱞ ᱞᱟᱹᱜᱤᱫ ᱛᱮ ᱵᱷᱟᱨᱚᱛ ᱢᱩᱠᱛᱤ ᱢᱳᱨᱪᱟ ᱯᱟᱦᱴᱟ ᱥᱮᱱ ᱠᱷᱚᱱ ᱥᱟᱨᱟ ᱥᱤᱧᱚᱛ ᱫᱤᱥᱚᱢ ᱨᱮ ᱥᱟᱨ ᱥᱟᱹᱜᱩᱱᱚᱜ ᱠᱟᱱᱟ᱾